ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱟᱠᱟᱫ ᱯᱮ ᱥᱮ, ᱟᱨ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱟᱨ ᱤᱧ ᱥᱟᱶᱛᱮ ᱠᱟᱹᱢᱤ ᱦᱚᱲ ᱢᱮᱱᱟᱜ ᱟᱠᱟᱫ ᱠᱚᱣᱟ, ᱩᱱᱠᱩᱧ ᱠᱚᱭᱚᱜ ᱟᱠᱟᱫ ᱠᱚᱣᱟ᱾ ᱫᱟ ᱩᱱᱠᱩ ᱦᱚᱸᱧ ᱧᱮᱞ ᱦᱚᱪᱚ ᱵᱚᱱᱟ ᱟᱵᱚ᱾ ᱱᱩᱠᱩ ᱱᱟᱞᱟ ᱠᱚ ᱥᱟᱯᱷᱟᱭᱮᱫᱟ, ᱱᱩᱠᱩ ᱤᱭᱟᱹ ᱫᱚ ᱱᱟᱞᱟ ᱠᱚ ᱥᱟᱯᱷᱟᱭᱮᱫᱟ, ᱫᱷᱤᱨᱤ ᱠᱚ ᱚᱪᱚᱜ ᱮᱫᱟ᱾ ᱟᱨ ᱠᱮ ᱡᱚᱱ ᱢᱟᱱ ᱫᱚ ᱦᱟᱱᱛᱮ ᱨᱮ ᱢᱮᱱᱟᱜ ᱟᱠᱟᱫ ᱠᱚᱣᱟ᱾ ᱟᱨᱮ ᱜᱟᱹᱰᱤ ᱦᱮᱡ ᱮᱱ ᱨᱳᱜᱟ᱾ ᱡᱤ ᱫᱷᱩᱣᱟᱹ ᱟᱲᱟᱜ ᱠᱮᱫᱟᱭ᱾ ᱩᱱᱠᱩ ᱚᱱᱟ ᱠᱚᱨᱮ ᱠᱚ ᱤᱭᱟᱹ ᱠᱚ ᱜᱟᱛᱨᱟ ᱥᱟᱯᱷᱟᱭᱮᱫᱟ ᱟᱲᱮ ᱟᱲᱮ ᱛᱮ᱾ ᱡᱟ ᱠᱚ ᱜᱟᱛᱨᱟ ᱥᱟᱯᱷᱟ ᱠᱟᱫᱟ, ᱢᱤᱫ ᱫᱚᱭ ᱜᱤᱰᱤᱭᱮᱫ ᱠᱟᱱ ᱛᱟᱠᱚᱣᱟ ᱟᱨ ᱱᱩᱠᱩ ᱯᱮ ᱦᱚᱲ ᱫᱚᱠᱚ ᱜᱟᱛᱨᱟ ᱥᱟᱯᱷᱟᱭᱮᱫᱟ᱾ ᱟᱨ ᱤᱧᱟᱹᱜ ᱠᱟᱹᱢᱤ ᱫᱚ ᱚᱱᱠᱟ ᱜᱮ ᱠᱚᱭᱚᱜ ᱵᱟᱲᱟᱭ ᱦᱩᱭᱩᱜ ᱠᱟᱱᱟ, ᱤᱧᱟᱹᱜ ᱠᱟᱹᱢᱤ ᱫᱚ ᱩᱱᱠᱩ ᱠᱚᱭᱚᱜ ᱵᱟᱲᱟ ᱠᱚ ᱦᱩᱭᱩᱜ ᱠᱟᱱᱟ᱾ ᱵᱚᱨᱛᱚᱢᱟᱱ ᱱᱤᱛ ᱦᱟᱹᱵᱤᱡ ᱫᱚ ᱪᱮᱫ ᱞᱮᱠᱟ ᱠᱚ ᱥᱟᱯᱷᱟᱭᱟ, ᱪᱮᱫ ᱞᱮᱠᱟ ᱵᱟᱝ, ᱛᱷᱚᱲᱟ ᱧᱮᱞ ᱛᱚᱫᱟᱨᱚᱠ ᱠᱚ ᱦᱩᱭᱩᱜ ᱠᱟᱱᱟ ᱵᱚᱞᱮ᱾ ᱟᱨ ᱮᱢᱚᱱ ᱜᱮ ᱤᱧ ᱫᱚ ᱢᱤᱱᱟᱹᱧᱟ᱾ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ᱾